ᱟᱹᱰᱤ ᱦᱚᱲ ᱜᱮ ᱤᱭᱟᱹ ᱠᱚ ᱤᱭᱟᱹ ᱠᱟᱱᱟ ᱛᱚ, ᱩᱰᱩᱠ ᱟᱠᱟᱱᱟ ᱠᱚ ᱜᱚᱵᱮᱥᱚᱠ᱾ ᱦᱳᱭ, ᱦᱳᱭ, ᱦᱳᱭ᱾ ᱟᱫᱚ ᱟᱯᱮ ᱫᱚ ᱱᱤᱝᱠᱟᱹᱱ ᱟᱞᱮ ᱠᱚ ᱥᱚᱵ ᱜᱚᱵᱮᱥᱚᱠ ᱠᱷᱚᱱᱟᱜ ᱫᱚ ᱟᱞᱮᱭᱟᱜ ᱫᱚ ᱵᱷᱮᱞᱩ ᱫᱚ ᱠᱚᱢ ᱜᱮᱭᱟ, ᱜᱚᱱᱚᱝ ᱫᱚ ᱟᱨ ᱪᱮᱫ᱾ ᱟᱯᱮ ᱫᱚ ᱜᱚᱵᱮᱥᱚᱠ ᱵᱟᱝ ᱠᱟᱱ ᱨᱮᱦᱚᱸ ᱯᱮ᱾ ᱵᱟᱝ, ᱴᱷᱤᱠ ᱜᱮᱭᱟ ᱱᱟ, ᱜᱚᱵᱮᱥᱚᱠ ᱚᱱᱟ ᱫᱚ ᱡᱷᱚᱛᱚ ᱡᱤᱱᱤᱥ ᱜᱮ ᱵᱟᱹᱭ ᱵᱟᱹᱭ ᱛᱮ ᱟᱢᱫᱟ ᱠᱚ ᱪᱷᱩᱴᱟᱹᱣ ᱨᱟᱠᱟᱵᱼᱟ ᱛᱚ᱾ ᱵᱟᱝ ᱵᱟᱲᱟᱭ ᱮᱱᱟᱝᱟᱜ ᱜᱚᱵᱮᱥᱚᱱᱟ ᱡᱟᱦᱟᱸ ᱱᱤᱛᱚᱜᱟᱜ ᱜᱚᱵᱮᱥᱚᱱᱟ ᱛᱟᱭ, ᱚᱱᱟ ᱠᱚᱫᱚ ᱵᱟᱹᱭ ᱵᱟᱹᱭ ᱛᱮ ᱡᱷᱚᱛᱚ ᱡᱤᱱᱤᱥ ᱜᱮ ᱤᱭᱟᱹ ᱨᱟᱠᱟᱵᱼᱟ᱾ ᱛᱚ ᱵᱮᱯᱟᱨ ᱦᱩᱭᱩᱜ ᱠᱟᱱᱟ, ᱡᱷᱚᱛᱚ ᱜᱮ ᱥᱟᱹᱨᱤᱭᱟ, ᱵᱟᱝ ᱥᱟᱹᱨᱤᱭᱟ ᱠᱟᱛᱷᱟ ᱫᱚ ᱤᱧ ᱫᱚ ᱵᱟᱹᱧ ᱞᱟᱹᱭᱫᱟ᱾ ᱦᱳᱭ, ᱦᱳᱭ᱾ ᱠᱟᱨᱚᱱ ᱟᱞᱮ ᱡᱟᱦᱟᱸ ᱞᱮ ᱜᱟᱞᱢᱟᱨᱟᱣ ᱞᱮᱫᱟ, ᱦᱟᱯᱲᱟᱢ ᱠᱚᱴᱷᱮᱱ ᱠᱟᱛᱷᱟ ᱞᱮ ᱟᱸᱡᱚᱢ ᱞᱮᱫᱟ, ᱚᱱᱟ ᱦᱚᱸ ᱴᱷᱤᱠ ᱜᱮᱭᱟ᱾ ᱠᱟᱨᱚᱱ ᱩᱱᱠᱩᱣᱟᱜ ᱥᱚᱢᱚᱭ ᱨᱮᱱᱟᱜ ᱡᱟᱦᱟᱸ ᱠᱚ ᱩᱭᱦᱟᱹᱨ ᱵᱷᱟᱵᱽᱱᱟ ᱥᱮ ᱡᱟᱦᱟᱸ ᱢᱟᱱᱛᱟᱨ ᱠᱚ ᱟᱠᱚ ᱠᱚ ᱦᱟᱯᱲᱟᱢ ᱠᱚᱴᱷᱮᱱ ᱠᱷᱚᱱ ᱠᱚ ᱥᱮᱬᱟ ᱞᱮᱫᱟ, ᱟᱫᱚ ᱚᱱᱟ ᱫᱚ ᱩᱱᱟᱹᱜ ᱫᱷᱟᱹᱨᱤᱡ ᱚᱠᱟ ᱠᱷᱚᱱ ᱦᱮᱡ ᱟᱠᱟᱱᱟ, ᱚᱱᱠᱟ ᱫᱚ ᱚᱱᱠᱟᱱᱟᱜ ᱯᱚᱭᱮᱱᱴ ᱠᱷᱚᱱ ᱫᱚ, ᱚᱱᱟ ᱯᱚᱭᱮᱱᱴ ᱠᱷᱚᱱ ᱫᱚ ᱵᱟᱝ ᱤᱭᱟᱹ ᱠᱟᱱᱟ᱾ ᱦᱮᱸ ᱛᱚ, ᱟᱫᱚ ᱩᱱ ᱥᱚᱢᱚᱭ ᱛᱚ ᱱᱚᱜᱼᱚᱭ ᱱᱤᱛᱚᱜ ᱱᱚᱣᱟ ᱠᱚᱫᱚ ᱠᱩᱠᱞᱤ ᱨᱟᱠᱟᱵ ᱠᱟᱱᱟ, ᱪᱮᱫᱟᱜ ᱦᱩᱭᱱᱟ, ᱚᱠᱟ ᱠᱷᱚᱱ ᱦᱮᱡ ᱮᱱᱟ, ᱠᱤᱱᱛᱩ ᱩᱱ ᱥᱚᱢᱚᱭ ᱛᱚ ᱚᱱᱠᱟ ᱛᱚ᱾ ᱛᱚᱵᱮ ᱱᱚᱰᱮ ᱢᱤᱫᱴᱟᱝ ᱡᱤᱱᱤᱥ ᱥᱩᱫ ᱢᱮᱱᱛᱮ ᱡᱟᱦᱟᱸᱭ ᱠᱚᱠᱚ ᱞᱟᱹᱭ ᱮᱫᱟ, ᱱᱚᱰᱮ ᱡᱟᱦᱟᱸᱭ ᱠᱚᱠᱚ ᱞᱟᱹᱭ ᱮᱫᱟ ᱱᱚᱝᱠᱟ ᱧᱩᱛᱩᱢ ᱵᱚᱱ ᱤᱭᱟᱹ ᱢᱟᱱᱛᱟᱨ ᱨᱮᱱᱟᱜ ᱠᱟᱛᱷᱟ ᱵᱚᱱ ᱯᱟᱞᱴᱟᱣᱟ, ᱚᱱᱟ ᱫᱚ ᱢᱟᱱᱛᱟᱨ ᱜᱮ ᱞᱟᱹᱭ ᱢᱮ, ᱢᱤᱫᱴᱟᱝ ᱵᱚᱞᱤ ᱠᱟᱱᱟ ᱛᱚ᱾ ᱢᱟᱱᱛᱟᱨ ᱜᱮ᱾ ᱦᱮᱸ, ᱢᱟᱱᱛᱟᱨ ᱜᱮ ᱚᱱᱟ ᱫᱚ, ᱢᱟᱱᱮ ᱚᱱᱟ ᱫᱚ ᱯᱨᱚᱛᱤᱥᱴᱷᱤᱛᱚ ᱢᱤᱫᱴᱟᱝ ᱮᱠᱵᱟᱨᱮ ᱥᱚᱢᱟᱡᱽ ᱵᱷᱤᱛᱨᱤ ᱨᱮᱱᱟᱜ ᱮᱠᱵᱟᱨᱮ ᱯᱨᱚᱛᱤᱥᱴᱷᱤᱛᱚ ᱤᱭᱟᱹ ᱠᱟᱱᱟ, ᱰᱟᱭᱞᱚᱜ ᱠᱟᱱᱟ ᱡᱟᱦᱟᱸ ᱠᱚ ᱢᱮᱛᱟᱜ ᱠᱟᱱᱟ, ᱦᱮᱸ, ᱵᱟᱱᱤ᱾ ᱦᱮᱸ, ᱛᱚ ᱱᱚᱰᱮ ᱚᱱᱟ ᱡᱤᱱᱤᱥ ᱫᱚ ᱠᱤᱱᱛᱩ ᱟᱵᱚ ᱵᱚᱱ ᱯᱟᱞᱴᱟᱣ ᱡᱚᱠᱷᱚᱱ ᱜᱮ ᱵᱚᱭᱚᱥ ᱠᱤᱱᱛᱩ ᱯᱟᱞᱴᱟᱜ ᱠᱟᱱᱟ, ᱵᱚᱭᱚᱥ ᱠᱤᱱᱛᱩ ᱠᱚᱢᱚᱜ ᱠᱟᱱᱟ᱾ ᱱᱤᱛᱚᱜ ᱡᱩᱫᱤ ᱵᱚᱱ ᱞᱟᱹᱭᱟ, ᱱᱤᱛᱚᱜ ᱡᱩᱫᱤ ᱵᱚᱱ ᱞᱟᱹᱭᱟ ᱡᱮ ᱵᱟᱝᱟ, ᱚᱱᱟ ᱫᱚᱵᱚᱱ ᱤᱭᱟᱹᱭᱟ, ᱯᱟᱞᱴᱟᱣ ᱟᱵᱚᱱ, ᱤᱭᱟᱹ ᱢᱟᱨᱟᱝ ᱵᱩᱨᱩ, ᱦᱤᱛᱞᱮ ᱢᱟᱨᱟᱝ ᱵᱩᱨᱩ᱾ ᱠᱤᱱᱛᱩ ᱱᱚᱣᱟ ᱨᱮᱱᱟᱜ, ᱱᱚᱣᱟ ᱩᱛᱯᱚᱛᱛᱤ, ᱱᱚᱣᱟ ᱥᱚᱵᱫᱚ ᱨᱮᱱᱟᱜ ᱩᱛᱯᱚᱛᱛᱤ ᱛᱤᱥ ᱦᱩᱭᱱᱟ, ᱱᱚᱣᱟ ᱫᱚ ᱠᱤᱱᱛᱩ ᱢᱤᱫᱴᱟᱝ ᱱᱟᱜᱟᱢ ᱛᱮᱭᱟᱨᱚᱜ ᱠᱟᱱᱟ᱾ ᱮᱠᱫᱚᱢ, ᱮᱠᱫᱚᱢ᱾ ᱟᱨ ᱦᱟᱱᱟ ᱫᱚ ᱠᱤᱱᱛᱩ ᱯᱨᱟᱪᱤᱱ ᱡᱩᱜᱽ ᱠᱷᱚᱱ ᱜᱮ, ᱡᱚᱠᱷᱚᱱ ᱜᱮ ᱢᱟᱱᱣᱟ ᱥᱚᱢᱟᱡᱽ ᱵᱮᱵᱚᱥᱛᱷᱟ ᱠᱚ ᱛᱚᱞ ᱠᱮᱴᱮᱡ ᱮᱫᱟ, ᱩᱱ ᱥᱚᱢᱚᱭ ᱨᱮᱱᱟᱜ, ᱢᱟᱱᱮ, ᱟᱹᱰᱤ ᱡᱩᱜᱽ ᱨᱮᱱᱟᱜ ᱱᱚᱣᱟ ᱫᱚ᱾ ᱱᱚᱜᱼᱚ ᱱᱚᱰᱮ ᱜᱮ ᱠᱤᱱᱛᱩ ᱥᱚᱢᱚᱥᱥᱟ ᱫᱚ ᱦᱤᱡᱩᱜ ᱠᱟᱱᱟ᱾ ᱟᱫᱚ ᱚᱠᱚᱭ ᱚᱠᱟ ᱠᱷᱚᱱᱮ ᱦᱟᱛᱟᱣ ᱟᱠᱟᱫᱟ, ᱱᱚᱣᱟ ᱡᱩᱫᱤ ᱵᱚᱱ ᱯᱟᱸᱡᱟᱭᱟ, ᱛᱟᱦᱞᱮ ᱠᱤᱱᱛᱩ ᱚᱱᱟ ᱫᱚ ᱜᱟᱹᱦᱤᱨ ᱤᱭᱟᱹ ᱫᱚ ᱵᱟᱝ ᱠᱟᱱᱟ, ᱢᱟᱱᱮ, ᱠᱷᱚᱸᱫᱽᱨᱚᱱ ᱫᱚ ᱵᱟᱝ ᱦᱩᱭᱩᱜᱼᱟ᱾ ᱠᱟᱨᱚᱱ ᱦᱩᱭᱩᱜ ᱠᱟᱱᱟ, ᱢᱟᱱᱣᱟ ᱫᱚ ᱥᱚᱵ ᱥᱚᱢᱚᱭ ᱠᱤᱱᱛᱩ ᱵᱷᱟᱥᱟ ᱫᱚ ᱞᱮᱱᱫᱮᱱ ᱥᱚᱵ ᱥᱚᱢᱚᱭ ᱦᱩᱭ ᱠᱟᱱᱟ᱾ ᱚᱸᱰᱮ ᱠᱷᱚᱱ ᱚᱸᱰᱮᱱᱟᱜ ᱵᱷᱟᱥᱟ ᱦᱮᱡ ᱠᱟᱱᱟ, ᱱᱚᱰᱮ ᱠᱷᱚᱱ ᱱᱚᱰᱮᱱᱟᱜ ᱵᱷᱟᱥᱟ ᱦᱮᱡ ᱠᱟᱱᱟ᱾ ᱱᱚᱝᱠᱟ ᱠᱟᱛᱮ ᱠᱚ ᱨᱚᱲ ᱟᱠᱟᱫᱟ ᱦᱚᱲ᱾ ᱟᱫᱚ ᱥᱟᱫᱷᱟᱨᱚᱱᱛᱚ ᱢᱤᱫᱴᱟᱝ ᱡᱤᱱᱤᱥ ᱩᱱᱟᱹᱜ ᱡᱳᱨ ᱠᱟᱛᱮ ᱡᱩᱫᱤ ᱵᱚᱱ ᱞᱟᱹᱭᱟ, ᱛᱟᱦᱞᱮ ᱠᱤᱱᱛᱩ ᱯᱩᱨᱟᱹᱴᱟ ᱟᱵᱚᱱᱟᱜ ᱜᱚᱵᱮᱥᱚᱱᱟ ᱠᱤᱱᱛᱩ ᱢᱤᱫ ᱪᱮᱥᱮᱜᱼᱟ᱾ ᱦᱮᱸ, ᱟᱫᱚ ᱚᱱᱟ ᱠᱚᱫᱚ ᱚᱠᱟᱴᱟᱜ ᱦᱚᱸ ᱴᱷᱤᱠ ᱢᱚᱛᱚ ᱵᱟᱝᱵᱚᱱ ᱞᱟᱹᱭ ᱯᱟᱥᱱᱟᱣ ᱫᱟᱲᱮᱭᱟᱜᱼᱟ᱾ ᱟᱨ ᱥᱚᱴᱷᱤᱠ ᱦᱚᱸ ᱢᱤᱫᱴᱟᱝ ᱵᱚᱱ ᱥᱚᱴᱷᱤᱠ ᱛᱮ ᱟᱨ ᱢᱤᱫᱴᱟᱝ ᱦᱟᱡᱟᱨ ᱦᱟᱡᱟᱨ ᱥᱚᱵᱫᱚ ᱡᱟᱦᱟᱸ ᱠᱚ ᱢᱮᱱᱟᱜ ᱟᱱᱟᱝ, ᱵᱟᱱᱟᱨ ᱥᱩᱨ ᱨᱮ ᱡᱚᱠᱷᱚᱱ ᱠᱤᱱ ᱛᱟᱦᱮᱸ ᱠᱟᱱᱟ ᱱᱩᱠᱤᱱ ᱟᱨᱡᱚ ᱮᱵᱚᱝ ᱚᱱᱟᱨᱡᱚ, ᱱᱩᱠᱤᱱ ᱠᱤᱱᱛᱩ ᱠᱤᱱ ᱞᱮᱱᱫᱮᱱ ᱜᱷᱚᱴᱟᱣ ᱠᱟᱱᱟ᱾ ᱵᱷᱟᱥᱟ ᱫᱚ ᱥᱚᱵ ᱥᱚᱢᱚᱭ ᱞᱮᱱᱫᱮᱱ ᱜᱷᱚᱴᱟᱜᱼᱟ᱾ ᱱᱚᱜᱼᱚ ᱱᱚᱣᱟ ᱠᱷᱚᱱ ᱜᱮ ᱡᱩᱫᱤ ᱟᱵᱚ ᱵᱚᱱ ᱤᱭᱟᱹᱭᱟ, ᱜᱚᱵᱮᱥᱚᱱᱟᱭᱟᱵᱚᱱ, ᱛᱚᱵᱮ ᱱᱚᱰᱮ ᱚᱱᱟ ᱜᱚᱵᱮᱥᱚᱱᱟ ᱵᱷᱤᱛᱤᱨ ᱨᱮ ᱢᱤᱫᱴᱮᱱ ᱡᱤᱱᱤᱥ ᱪᱮᱫ, ᱚᱠᱟᱴᱟᱜ ᱴᱨᱟᱭᱵᱮᱞ ᱵᱷᱟᱥᱟ, ᱚᱠᱟᱴᱟᱜ ᱠᱟᱱᱟ ᱤᱭᱟᱹ, ᱢᱟᱱᱮ, ᱱᱚᱱ ᱴᱨᱟᱭᱵᱮᱞ᱾ ᱱᱚᱱ ᱴᱨᱟᱭᱵᱮᱞ᱾ ᱚᱱᱟ ᱫᱚ ᱠᱤᱱᱛᱩ ᱧᱟᱢᱚᱜᱼᱟ᱾ ᱪᱮᱫᱟᱜ ᱵᱟᱝᱢᱟ ᱴᱨᱟᱭᱵᱮᱞ ᱵᱷᱟᱥᱟ ᱫᱚ ᱢᱤᱫᱴᱮᱱ ᱡᱤᱱᱤᱥ ᱟᱡ ᱛᱮᱜᱮ ᱠᱤᱱᱛᱩ ᱚᱸᱰᱮ ᱞᱟᱹᱭᱟᱭ᱾ ᱦᱚᱨᱤ ᱡᱮᱢᱚᱱ ᱠᱟᱛᱷᱟ ᱞᱟᱵᱚᱱ ᱞᱟᱹᱭᱫᱟ, ᱦᱚᱨᱤ ᱫᱚ ᱠᱤᱱᱛᱩ ᱱᱚᱣᱟ ᱫᱚ ᱴᱨᱟᱭᱵᱮᱞ ᱵᱷᱟᱥᱟ ᱠᱟᱱᱟ᱾ ᱦᱮᱸ, ᱦᱚᱨᱤ᱾ ᱛᱚ ᱱᱚᱣᱟ ᱫᱚ ᱠᱤᱱᱛᱩ ᱡᱳᱨ ᱠᱟᱛᱮ ᱟᱠᱚ ᱠᱚ ᱦᱟᱛᱟᱣ ᱠᱟᱫᱟ, ᱱᱚᱝᱠᱟ ᱦᱚᱸᱵᱚᱱ ᱢᱚᱱᱮ ᱫᱟᱲᱮᱭᱟᱜᱼᱟ᱾ ᱠᱟᱨᱚᱱ ᱦᱩᱭᱩᱜ ᱠᱟᱱᱟ, ᱦᱚᱲ ᱩᱫᱩᱜᱤᱡ ᱡᱟᱦᱟᱸ ᱵᱚᱱ ᱡᱩᱫᱤ ᱠᱷᱚᱱ ᱵᱚᱱ ᱞᱟᱹᱭᱟ, ᱯᱨᱚᱛᱮᱠᱴᱤ ᱥᱚᱵᱫᱚ ᱨᱮᱱᱟᱜ ᱜᱮ ᱠᱤᱱᱛᱩ ᱢᱤᱫᱴᱟᱝ ᱵᱩᱛᱯᱚᱛᱛᱤ ᱢᱤᱫᱴᱟᱝ ᱤᱭᱟᱹ ᱛᱟᱦᱮᱱᱟ ᱱᱟᱝ᱾ ᱩᱱᱤᱭᱟᱜ ᱚᱱᱟ ᱨᱮᱱᱟᱜ ᱢᱟᱱᱮ ᱯᱷᱮᱰᱟᱛ, ᱢᱟᱱᱮ ᱩৎᱥᱚ᱾ ᱮᱠᱫᱚᱢ, ᱮᱠᱫᱚᱢ᱾ ᱩᱛᱥᱚ ᱡᱩᱫᱤ ᱵᱟᱝ ᱛᱟᱦᱮᱱᱟ, ᱚᱱᱟ ᱫᱚ ᱥᱟᱱᱛᱟᱲᱤ ᱞᱮᱝᱜᱩᱭᱮᱡᱽ ᱫᱚ ᱵᱟᱝ, ᱥᱟᱱᱛᱟᱲᱤ ᱫᱚ ᱵᱟᱝ, ᱴᱨᱟᱭᱵᱮᱞ ᱞᱮᱝᱜᱩᱭᱮᱡᱽ ᱫᱚ ᱵᱟᱝ ᱠᱟᱱᱟ᱾ ᱛᱚ ᱱᱚᱣᱟ ᱠᱚ ᱡᱤᱱᱤᱥᱴᱟᱜ ᱫᱚ ᱚᱱᱠᱟᱱᱟᱜ ᱦᱩᱭ ᱫᱟᱲᱮᱭᱟᱜᱼᱟ᱾ ᱦᱩᱨ ᱦᱩᱨ, ᱦᱩᱨ ᱦᱩᱨ ᱠᱷᱚᱱ ᱵᱟᱠᱷᱟᱱ ᱦᱚᱨᱚ ᱫᱮᱭᱟ ᱠᱷᱚᱱ ᱡᱟᱦᱟᱸ ᱱᱚᱣᱟ ᱫᱷᱟᱹᱨᱛᱤ ᱯᱩᱨᱤ ᱛᱮᱭᱟᱨ ᱟᱠᱟᱱᱟ, ᱩᱱᱤ ᱵᱚᱸᱜᱟ ᱴᱟᱜ, ᱦᱚᱨᱚ ᱦᱚᱸ ᱵᱚᱸᱜᱟ ᱠᱟᱱᱟᱭ, ᱛᱟᱦᱞᱮ ᱚᱸᱰᱮ ᱠᱷᱚᱱ ᱜᱮ ᱦᱚᱨᱤ ᱠᱟᱛᱷᱟ ᱫᱚ ᱩᱛᱯᱚᱛᱛᱤ ᱦᱩᱭ ᱫᱟᱲᱮᱭᱟᱜᱼᱟ᱾ ᱟᱨ ᱵᱟᱝᱞᱟ ᱨᱮᱱᱟᱜ ᱫᱚ ᱦᱚᱨᱤ ᱥᱚᱵᱫᱚ ᱨᱮᱱᱟᱜ ᱠᱳᱱᱳ ᱵᱷᱮᱫᱟᱫ ᱤᱭᱟᱹ ᱫᱚ ᱵᱟᱹᱱᱩᱜᱼᱟ᱾ ᱦᱮᱸ᱾ ᱮᱠᱫᱚᱢ᱾ ᱱᱚᱜᱼᱚ ᱱᱚᱣᱟ ᱠᱚ ᱡᱤᱱᱤᱥ ᱟᱢᱫᱟ ᱱᱚᱝᱠᱟᱱᱟᱜ ᱥᱚᱵᱫᱚ ᱠᱚ ᱢᱮᱱᱟᱜᱼᱟ, ᱠᱟᱹᱡ ᱪᱟᱞᱟᱝ ᱵᱚᱱ ᱩᱭᱦᱟᱹᱨ ᱵᱷᱟᱵᱽᱱᱟ ᱞᱮᱠᱷᱟᱱ ᱜᱮ ᱠᱤᱱᱛᱩ ᱚᱱᱟ ᱠᱚᱫᱚ, ᱟᱨ ᱡᱩᱫᱤ ᱵᱟᱝ ᱵᱚᱱ ᱩᱭᱦᱟᱹᱨ ᱧᱟᱢᱟ, ᱛᱟᱦᱞᱮ ᱠᱤᱱᱛᱩ ᱤᱭᱟᱹ ᱴᱷᱮᱱ ᱪᱟᱞᱟᱣ ᱦᱩᱭᱩᱜᱼᱟ, ᱱᱩᱠᱩ ᱵᱤᱥᱮᱥᱚᱡᱽᱜᱚ ᱡᱟᱦᱟᱸ ᱟᱵᱚ ᱨᱮᱱ ᱦᱚᱲ ᱠᱚ ᱢᱮᱱᱟᱜ ᱠᱚᱣᱟ, ᱦᱳᱭ, ᱦᱳᱭ᱾ ᱜᱩᱱᱤᱡᱚᱱ, ᱩᱱᱠᱩᱣᱟᱜ ᱦᱮᱞᱯ ᱦᱟᱛᱟᱣ ᱦᱩᱭᱩᱜᱼᱟ᱾ ᱦᱮᱸ᱾ ᱟᱨ ᱦᱩᱴ ᱢᱮᱱᱛᱮ ᱢᱤᱫᱴᱮᱱ ᱡᱤᱱᱤᱥ ᱡᱩᱫᱤ ᱵᱚᱱ ᱞᱟᱹᱭᱟ, ᱛᱟᱦᱞᱮ ᱠᱤᱱᱛᱩ ᱟᱢᱫᱟ ᱠᱚ ᱡᱤᱱᱤᱥ ᱵᱚᱱ ᱩᱱᱠᱩ, ᱦᱮᱸ᱾ ᱟᱵᱚᱣᱟᱜ ᱵᱟᱝ ᱠᱟᱱᱟ, ᱟᱵᱚᱣᱟᱜ ᱵᱟᱝ ᱠᱟᱱᱟ, ᱵᱚᱭᱚᱥ ᱛᱟᱞᱮ ᱵᱚᱱ ᱠᱚᱢ ᱮᱫᱟ᱾ ᱵᱚᱭᱚᱥ ᱫᱚ ᱠᱚᱢᱚᱜ ᱜᱮᱭᱟ᱾ ᱟᱫᱚ ᱟᱵᱚ ᱫᱚ ᱯᱨᱟᱪᱤᱱ ᱵᱷᱟᱥᱟ ᱡᱚᱠᱷᱚᱱ ᱵᱚᱱ ᱞᱟᱹᱭ ᱮᱫᱟ, ᱱᱟᱝ ᱫᱟᱹᱵᱤᱭ ᱫᱟᱵᱚᱱ, ᱛᱟᱦᱞᱮ ᱢᱩᱞ ᱡᱟᱭᱜᱟ ᱠᱚ ᱡᱚᱠᱷᱚᱱ ᱜᱮ ᱟᱵᱚ ᱵᱚᱱ, ᱢᱟᱱᱮ, ᱵᱚᱭᱚᱥ ᱵᱚᱱ ᱠᱚᱢᱟ, ᱛᱟᱦᱞᱮ ᱛᱚ ᱚᱱᱟ ᱵᱷᱟᱥᱟ ᱫᱚ ᱯᱨᱟᱪᱤᱱ ᱪᱮᱫ ᱛᱟᱦᱮᱸ ᱠᱟᱱᱟ? ᱡᱩᱫᱤ ᱵᱚᱱ ᱞᱟᱹᱭᱟ ᱦᱤᱛᱞᱟᱹᱭ ᱢᱟᱨᱟᱝ ᱵᱩᱨᱩ, ᱛᱟᱦᱞᱮ ᱠᱷᱟᱱ ᱦᱤᱛᱞᱟᱹᱭ ᱢᱟᱨᱟᱝ ᱵᱩᱨᱩ ᱚᱱᱟ ᱢᱟᱛᱚ ᱯᱚᱱᱰᱤᱛ ᱨᱚᱜᱷᱩᱱᱟᱛᱷ ᱢᱩᱨᱢᱩ ᱛᱤᱥᱮ ᱦᱮᱡ ᱮᱱᱟ, ᱩᱱ ᱛᱚ ᱱᱚᱣᱟ ᱠᱚ ᱥᱚᱵᱫᱚ ᱫᱚ ᱵᱮᱱᱟᱣ ᱠᱟᱱᱟ᱾ ᱛᱟᱦᱞᱮ ᱩᱱ ᱥᱚᱢᱚᱭ ᱞᱟᱦᱟ ᱨᱮᱫᱚ ᱛᱟᱦᱞᱮ ᱱᱩᱠᱩ ᱫᱚ ᱵᱚᱠᱟ ᱠᱚ ᱛᱟᱦᱮᱸ ᱠᱟᱱᱟ, ᱪᱮᱫ ᱠᱚ ᱵᱟᱠᱚ ᱨᱚᱲᱮᱫ ᱛᱟᱦᱮᱸ, ᱫᱤᱠᱩ ᱴᱷᱮᱱ ᱠᱚ ᱦᱟᱛᱟᱣ ᱞᱮᱫᱟ᱾ ᱠᱤᱱᱛᱩ ᱥᱟᱢᱟᱡᱤᱠᱚᱛᱟᱨ ᱡᱮ ᱵᱮᱯᱟᱨ ᱫᱚ ᱫᱤᱠᱩ ᱴᱷᱮᱱ ᱫᱚ ᱵᱟᱝ ᱠᱚ ᱦᱟᱛᱟᱣᱟ, ᱩᱱᱟᱹᱜ ᱵᱚᱠᱟ ᱦᱚᱲ ᱫᱚᱠᱚ ᱵᱟᱝ ᱠᱟᱱᱟ᱾ ᱠᱚᱢ ᱠᱚᱨᱮ ᱦᱚᱸ ᱟᱹᱫᱤᱵᱟᱹᱥᱤ ᱦᱚᱲ, ᱥᱟᱱᱛᱟᱲ ᱦᱚᱲ ᱠᱚᱢ ᱠᱚᱨᱮ᱾ ᱢᱟᱱᱮ ᱵᱤᱦᱟ ᱵᱟᱯᱞᱟ ᱨᱮ ᱡᱟᱦᱟᱸ ᱠᱚ ᱢᱮᱛᱟᱜ ᱠᱟᱱᱟ, ᱱᱚᱣᱟ ᱫᱚ ᱠᱤᱱᱛᱩ ᱥᱟᱢᱟᱡᱤᱠ ᱨᱮᱱᱟᱜ ᱢᱤᱫᱴᱟᱝ ᱟᱹᱰᱤ ᱵᱚᱱᱫᱷᱚᱱ ᱨᱮᱱᱟᱜ ᱢᱤᱫᱴᱟᱝ ᱡᱟᱭᱜᱟ ᱠᱟᱱᱟ, ᱢᱟᱱᱮ ᱥᱚᱝᱥᱠᱨᱤᱛᱤ ᱠᱟᱱᱟ᱾ ᱱᱚᱣᱟ ᱥᱚᱝᱥᱠᱨᱤᱛᱤ ᱫᱚ ᱠᱤᱱᱛᱩ ᱱᱚᱰᱮ ᱠᱷᱚᱱ ᱜᱮ ᱠᱤᱱᱛᱩ ᱯᱩᱨᱟᱹ ᱥᱚᱢᱟᱡᱽ ᱵᱮᱵᱚᱥᱛᱷᱟ ᱫᱚ ᱤᱭᱟᱹ ᱠᱟᱱᱟ, ᱛᱚᱞ ᱢᱮᱱᱟᱜᱼᱟ᱾ ᱦᱮᱸ᱾ ᱛᱟᱦᱞᱮ ᱱᱚᱣᱟ ᱡᱮ ᱛᱚᱞ ᱢᱮᱱᱟᱜᱼᱟ, ᱛᱟᱦᱞᱮ ᱚᱱᱠᱟ ᱴᱷᱩᱢᱠᱟᱹ ᱵᱷᱟᱵ ᱛᱮᱵᱚᱱ ᱛᱚᱞ ᱠᱮᱫᱟ᱾ ᱠᱤᱪᱷᱩ ᱠᱤᱪᱷᱩ ᱫᱚ ᱵᱚᱞᱚ ᱟᱠᱟᱱᱟ, ᱵᱟᱝᱟ ᱢᱮᱱᱛᱮ ᱫᱚ ᱵᱟᱝ, ᱛᱚᱵᱮ ᱢᱮᱱᱠᱷᱟᱱ ᱚᱱᱟ ᱠᱚᱫᱚ ᱚᱱᱠᱟᱱᱟᱜ ᱫᱚ ᱵᱟᱝ ᱵᱚᱞᱚᱱᱟ, ᱚᱱᱠᱟ ᱫᱚ ᱩᱱᱟᱹᱜ ᱴᱟᱭᱤᱯ ᱫᱚ᱾ ᱡᱮᱢᱚᱱ ᱮᱠᱫᱚᱢ᱾ ᱵᱷᱤᱛᱨᱤ ᱚᱲᱟᱜ ᱫᱚ᱾ ᱦᱚᱨᱤ ᱵᱚᱞ ᱦᱚᱨᱤ, ᱡᱟᱦᱟᱸ ᱫᱚ ᱠᱤᱱᱛᱩ ᱟᱵᱚ ᱢᱤᱫᱴᱟᱝ ᱥᱤᱠᱨᱤᱛᱤ ᱵᱚᱱ ᱮᱢᱟᱭ ᱠᱟᱱᱟ᱾ ᱢᱤᱫᱴᱟᱝ ᱵᱟᱹᱦᱩ ᱠᱩᱲᱤ ᱥᱤᱠᱨᱤᱛᱤ ᱵᱚᱱ, ᱥᱚᱢᱟᱡᱽ ᱨᱮᱵᱚᱱ ᱜᱨᱚᱦᱚᱱᱮ ᱠᱟᱱᱟ, ᱢᱟᱱᱮ ᱪᱮᱫ? ᱱᱩᱛᱚᱱ ᱵᱷᱟᱵᱛᱮ ᱜᱚᱲ, ᱰᱟᱺᱜᱩᱣᱟᱹᱭ ᱛᱟᱦᱮᱸ ᱠᱟᱱᱟ᱾ ᱰᱟᱺᱜᱩᱣᱟᱹ ᱛᱟᱦᱮᱱ ᱯᱚᱨ ᱠᱤᱱᱛᱩ ᱩᱱᱤ ᱥᱚᱢᱟᱡᱽ ᱨᱮᱱᱟᱜ ᱟᱹᱨᱤᱪᱟᱹᱞᱤ ᱵᱷᱤᱛᱨᱤ ᱨᱮᱵᱚᱱ ᱥᱚᱫᱚᱥᱥᱚ ᱠᱮᱫᱮᱭᱟ᱾ ᱮᱠᱫᱚᱢ, ᱮᱠᱫᱚᱢ᱾ ᱟᱫᱚ ᱠᱤᱱᱛᱩ ᱟᱢ ᱫᱚ ᱛᱮᱦᱮᱧ ᱫᱷᱟᱹᱨᱤᱡ ᱛᱮ ᱡᱟᱦᱟᱸ ᱰᱟᱺᱜᱩᱣᱟᱹᱢ ᱛᱟᱦᱮᱸ ᱠᱟᱱᱟ, ᱚᱴᱟᱝ ᱟᱹᱪᱩᱨᱚᱜ ᱠᱟᱱ ᱛᱟᱦᱮᱸᱱᱮᱢ᱾ ᱟᱢᱟᱜ ᱢᱚᱱᱮ ᱡᱤᱣᱤ ᱦᱚᱸ ᱥᱮ ᱤᱭᱟᱹ ᱞᱮᱠᱟᱜᱮ, ᱦᱚᱭ ᱞᱮᱠᱟᱜᱮ ᱚᱴᱟᱝ ᱟᱹᱪᱩᱨᱚᱜ ᱠᱟᱱ ᱛᱟᱦᱮᱸᱫ ᱰᱟᱺᱜᱩᱣᱟᱹ ᱩᱢᱮᱨ ᱨᱮᱫᱚ᱾ ᱛᱚᱵᱮ ᱛᱮᱦᱮᱧ ᱫᱚ ᱟᱢ ᱫᱚ ᱦᱚᱨᱤ ᱠᱟᱛᱷᱟ ᱞᱟᱹᱭ ᱠᱟᱛᱮ ᱟᱢ ᱫᱚ ᱛᱟᱦᱞᱮ ᱥᱚᱠᱛᱤ, ᱢᱚᱦᱟᱥᱚᱠᱛᱤ ᱞᱮ ᱟᱢᱟᱜ ᱴᱷᱮᱱ ᱞᱮ ᱮᱢ ᱠᱮᱫ ᱫᱚ, ᱱᱚᱣᱟ ᱜᱮ ᱠᱤᱱᱛᱩ ᱟᱢᱟᱜ ᱢᱚᱦᱟᱥᱚᱠᱛᱤ ᱠᱟᱱᱟ, ᱢᱟᱱᱮ ᱡᱟᱦᱟᱸ ᱫᱚ ᱥᱤᱸᱫᱩᱨ᱾ ᱥᱤᱸᱫᱩᱨ ᱮᱢ ᱨᱮᱱᱟᱜ ᱚᱫᱷᱤᱠᱟᱨ ᱫᱚᱵᱚᱱ ᱮᱢᱟ ᱫᱮᱭᱟ ᱱᱟᱝ ᱡᱟᱦᱟᱸᱭ ᱫᱚᱠᱷᱚᱞ ᱞᱮᱫᱟᱭ᱾ ᱚᱱᱟ ᱡᱟᱭᱜᱟᱭ ᱫᱚᱠᱷᱚᱞ ᱞᱮᱫᱟ᱾ ᱢᱟᱱᱮ ᱚᱱᱟ ᱡᱟᱭᱜᱟ ᱩᱱᱤ ᱠᱩᱲᱤ ᱦᱚᱯᱚᱱᱮ ᱫᱚᱠᱷᱚᱞ ᱠᱮᱫᱟ, ᱚᱱᱟ ᱜᱮ ᱫᱚᱠᱷᱚᱞ ᱢᱟᱱᱮ ᱠᱟᱛᱷᱟ᱾ ᱫᱚᱠᱷᱚᱞ ᱨᱮᱱᱟᱜ ᱠᱟᱛᱷᱟ ᱫᱚ ᱱᱚᱰᱮ ᱫᱚ ᱠᱤᱱᱛᱩ ᱢᱤᱫᱴᱟᱝ ᱡᱟᱭᱜᱟ ᱦᱚᱸ ᱱᱚᱰᱮ ᱦᱚᱸ ᱤᱭᱟᱹ ᱠᱟᱱᱟ, ᱫᱚᱝ ᱠᱟᱛᱷᱟ ᱦᱮᱡ ᱟᱠᱟᱱᱟ᱾ ᱦᱮᱸ᱾ ᱫᱚᱝ ᱫᱚᱝᱠᱩᱲᱟ ᱥᱮᱨᱮᱧ ᱟᱵᱟᱨ ᱢᱮᱱᱟᱜ ᱛᱟᱵᱚᱱᱟ, ᱫᱚᱝ ᱫᱚᱝᱠᱩᱲᱟ, ᱫᱚᱝ ᱫᱚᱝᱠᱩᱲᱟ ᱢᱮᱱᱛᱮ ᱢᱤᱫᱴᱟᱝ ᱥᱮᱨᱮᱧ ᱨᱮ ᱢᱮᱱᱟᱜᱼᱟ᱾ ᱟᱪᱪᱷᱟ᱾ ᱱᱚᱰᱮ ᱫᱚᱝ ᱠᱟᱛᱷᱟ ᱫᱚ ᱠᱤᱱᱛᱩ ᱫᱚᱠᱷᱚᱞ ᱡᱟᱦᱟᱸ ᱵᱚᱱ ᱢᱮᱛᱟᱜ ᱠᱟᱱᱟ᱾ ᱟᱪᱪᱷᱟ᱾ ᱦᱮᱸ, ᱫᱚᱝ ᱮᱱᱮᱡ, ᱢᱟᱱᱮ ᱫᱚᱝ ᱨᱮᱱᱟᱜ, ᱫᱚᱝ ᱫᱚ ᱚᱱᱟ ᱫᱚ ᱠᱤᱱᱛᱩ ᱢᱤᱫᱴᱟᱝ ᱛᱟᱦᱮᱸ ᱠᱟᱱᱟ ᱤᱭᱟᱹᱨᱮ, ᱢᱟᱱᱮ ᱤᱡᱽᱢᱟᱞᱤ ᱨᱮ᱾ ᱟᱪᱪᱷᱟ᱾ ᱠᱤᱱᱛᱩ ᱚᱱᱟ ᱤᱡᱽᱢᱟᱞᱤ ᱡᱤᱱᱤᱥ ᱵᱚᱱ ᱟᱹᱜᱩ ᱠᱟᱛᱮ ᱠᱤᱱᱛᱩ ᱢᱤᱫᱴᱟᱝ ᱦᱚᱲᱟᱜ ᱛᱤᱨᱮ ᱵᱚᱱ ᱥᱚᱨᱯᱚᱴ ᱠᱮᱫᱟ᱾ ᱩᱱᱤ ᱵᱚᱱ ᱮᱢᱟᱫᱮᱭᱟ, ᱱᱚᱣᱟ ᱫᱚ ᱟᱢᱟᱜ ᱠᱟᱱᱟ᱾ ᱟᱢ ᱠᱤᱱᱛᱩ ᱱᱚᱣᱟ ᱤᱭᱟᱹᱭᱟᱢ, ᱢᱟᱱᱮ ᱱᱚᱣᱟ ᱪᱮᱛᱟᱱ ᱨᱮ ᱡᱚᱜᱟᱣ ᱡᱚᱛᱚᱱᱟᱢ᱾ ᱱᱚᱰᱮ ᱠᱷᱚᱡ ᱛᱚ ᱟᱨᱚ ᱢᱤᱫᱴᱤᱡ ᱠᱟᱛᱷᱟ ᱞᱟᱹᱭᱮᱜᱼᱟ, ᱡᱟᱝ ᱦᱚᱸ ᱡᱟᱝ, ᱛᱚᱨᱚᱡ ᱦᱚᱸ ᱛᱚᱨᱚᱡ, ᱱᱚᱜᱼᱚ ᱱᱚᱣᱟ ᱠᱟᱛᱷᱟ ᱠᱚ᱾ ᱦᱮᱸ, ᱦᱳᱭ, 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 ᱚᱱᱟ ᱠᱚ ᱡᱚᱛᱚ ᱦᱤᱡᱩᱜ ᱠᱟᱱᱟ᱾ ᱛᱟᱦᱚᱞᱮ ᱠᱷᱟᱱ ᱱᱚᱜᱼᱚᱭ ᱡᱮ ᱱᱩᱱ ᱢᱟᱨᱟᱝ ᱥᱤᱠᱨᱤᱛᱤ ᱮᱢᱟᱭ ᱠᱟᱱᱟᱭ, ᱡᱤᱵᱚᱱ ᱵᱷᱳᱨ ᱨᱮᱱᱟᱜ ᱢᱤᱫᱴᱟᱝ ᱥᱤᱠᱨᱤᱛᱤ, ᱚᱱᱟ ᱫᱚ ᱠᱤᱱᱛᱩ ᱢᱤᱫᱴᱟᱝ ᱢᱟᱱᱛᱟᱨ ᱡᱳᱴ, ᱢᱟᱱᱛᱟᱨ ᱚᱸᱰᱮ ᱢᱮᱛᱟᱜ, ᱢᱮᱱᱟ ᱵᱚᱞᱤ, ᱡᱟᱦᱟᱸ ᱠᱚ ᱢᱮᱛᱟᱜ, ᱵᱚᱞᱤ ᱢᱟᱱᱛᱟᱨ ᱛᱟᱵᱚᱱ᱾ ᱦᱚᱨᱤ ᱵᱚᱞᱞᱚ, ᱦᱚᱨᱤ ᱵᱚᱞ, ᱦᱚᱨᱤ᱾ ᱦᱚᱨᱤ ᱨᱮᱱᱟᱜ ᱠᱟᱛᱷᱟ ᱫᱚ ᱦᱩᱭᱩᱜ ᱠᱟᱱᱟ, ᱚᱠᱚᱭ ᱦᱚᱨᱤ? ᱛᱮᱦᱮᱧ ᱚᱠᱟ ᱚᱛ, ᱚᱛ ᱜᱮ ᱦᱚᱨᱤ᱾ ᱚᱛ ᱜᱮ ᱦᱚᱨ ᱩᱫᱩᱜᱤ, ᱡᱟᱦᱟᱸ ᱫᱚ ᱟᱢ ᱚᱠᱟ ᱦᱚᱨ ᱛᱮᱢ ᱛᱟᱲᱟᱢ ᱤᱫᱤᱭᱟ, ᱚᱱᱟ ᱠᱤᱱᱛᱩ ᱩᱱᱤ ᱦᱚᱨᱤ ᱴᱷᱮᱱᱮᱢ ᱨᱟᱜᱽ ᱢᱮ, ᱱᱮᱦᱚᱨ ᱢᱮ, ᱟᱢ ᱠᱤᱱᱛᱩ ᱯᱩᱨᱟᱹᱴᱟ ᱦᱚᱨ ᱩᱫᱩᱜᱤᱡ ᱦᱚᱲᱮᱢ ᱧᱟᱢᱮᱭᱟ᱾ ᱱᱚᱣᱟ ᱫᱷᱟᱹᱨᱛᱤ ᱯᱩᱨᱤ ᱨᱮ ᱱᱚᱣᱟ ᱦᱚᱨᱚ ᱨᱟᱡᱽ ᱦᱚᱨ ᱩᱫᱩᱜᱤᱡ, ᱚᱱᱟ ᱫᱚ ᱠᱤᱱᱛᱩ ᱫᱷᱟᱹᱨᱛᱤ ᱥᱮᱯᱮᱧ ᱟᱠᱟᱫᱟᱭ᱾ ᱱᱚᱰᱮ ᱟᱢᱫᱟ ᱵᱮᱠᱠᱷᱟ ᱢᱮᱱᱟᱜᱼᱟ᱾ ᱱᱚᱰᱮ ᱠᱷᱚᱱ ᱜᱮ ᱠᱤᱱᱛᱩ ᱟᱵᱚᱱᱟᱜ ᱤᱭᱟᱹ ᱫᱚ, ᱠᱟᱞᱪᱟᱨ ᱫᱚ ᱨᱟᱠᱟᱵ ᱦᱮᱡ ᱟᱠᱟᱱᱟ᱾ ᱟᱪᱪᱷᱟ, ᱟᱪᱪᱷᱟ᱾ ᱱᱚᱣᱟ ᱠᱚᱫᱚ ᱠᱤᱱᱛᱩ ᱟᱵᱚ ᱩᱱᱟᱹᱜ ᱫᱚ ᱵᱟᱵᱚᱱ ᱠᱟᱞᱪᱟᱨ ᱮᱫᱟ᱾ ᱡᱟᱨ ᱡᱚᱱᱱᱚ ᱛᱮᱦᱮᱧ ᱫᱷᱟᱹᱨᱤᱡ ᱟᱵᱚ ᱢᱤᱫ ᱵᱮᱥᱤ ᱵᱚᱱ ᱠᱟᱞᱪᱟᱨ ᱮᱫᱟ᱾ ᱠᱷᱟᱹᱞᱤ ᱵᱚᱱ ᱞᱟᱹᱭ ᱮᱫᱟ ᱦᱟᱱᱠᱩ ᱠᱚ ᱦᱟᱛᱟᱣ ᱠᱟᱫᱟ, ᱦᱟᱸᱰᱮ ᱠᱷᱚᱱ ᱜᱮ ᱱᱚᱣᱟ ᱫᱚ ᱦᱮᱡ ᱟᱠᱟᱱᱟ, ᱟᱵᱚ ᱫᱤᱠᱩᱣᱟᱜ ᱵᱚᱱ ᱦᱟᱛᱟᱣ ᱠᱟᱫᱟ᱾ ᱱᱚᱣᱟ ᱠᱚᱫᱚ ᱵᱟᱝᱟ, ᱠᱤᱱᱛᱩ ᱟᱢᱟᱜ ᱚᱥᱛᱤᱛᱛᱚ ᱡᱷᱚᱛᱚᱢ ᱟᱫ ᱮᱫᱟ ᱛᱚ᱾ ᱦᱳᱭ, ᱦᱳᱭ, ᱦᱳᱭ᱾ ᱛᱟᱦᱞᱮ ᱟᱢᱟᱜ ᱫᱚ ᱠᱳᱱᱳ ᱵᱮᱠᱠᱷᱟ ᱵᱟᱢ ᱧᱟᱢᱟ᱾ ᱚᱱᱟ ᱥᱚᱵᱫᱚ ᱡᱩᱫᱤᱢ ᱧᱟᱢᱟ ᱟᱫᱟ, ᱦᱮᱸ᱾